ᱟᱹᱫᱤᱵᱟᱹᱥᱤ ᱜᱷᱟᱨᱚᱸᱡᱽ ᱨᱮᱱ ᱯᱟᱹᱴᱷᱩᱣᱟᱹ ᱜᱤᱫᱽᱨᱟᱹ ᱦᱚᱸ ᱯᱟᱲᱦᱟᱜ ᱫᱚᱠᱚ ᱢᱮᱱ ᱜᱮᱭᱟ, ᱢᱮᱱᱠᱷᱟᱱ ᱦᱩᱰᱤᱧ ᱜᱤᱫᱽᱨᱟᱹ ᱠᱚ ᱞᱟᱹᱜᱤᱫ ᱟᱛᱳ ᱥᱩᱨ ᱨᱮ ᱥᱠᱩᱞ ᱵᱟᱝᱛᱮ ᱟᱨ ᱠᱤᱪᱷᱩᱜᱟᱱ ᱫᱚ ᱚᱞ ᱯᱟᱲᱦᱟᱣ ᱨᱮ ᱵᱟᱝ ᱠᱚ ᱵᱩᱡᱷᱟᱹᱣ ᱫᱟᱲᱮᱭᱟᱜ ᱠᱟᱱᱛᱮ ᱥᱟᱱᱛᱟᱲ ᱯᱟᱹᱴᱷᱩᱣᱟᱹ ᱜᱤᱫᱽᱨᱟᱹ ᱫᱚ ᱚᱞ ᱯᱟᱲᱦᱟᱣ ᱨᱮ ᱵᱟᱝ ᱠᱚ ᱞᱟᱦᱟ ᱫᱟᱲᱮᱭᱟᱜ ᱠᱟᱱᱟ᱾ ᱚᱱᱟ ᱪᱤᱛᱟᱹᱨ ᱫᱚ ᱧᱮᱞ ᱮᱱᱟ ᱟᱥᱟᱢ ᱯᱚᱱᱚᱛ ᱪᱤᱨᱟᱝ ᱦᱚᱱᱚᱛ ᱨᱮᱭᱟᱜ ᱱᱟᱜᱽᱫᱚᱞᱵᱟᱲᱤ ᱟᱨ ᱱᱮᱯᱟᱞᱯᱟᱲᱟ ᱟᱛᱳ ᱨᱮ᱾ ᱟᱹᱫᱤᱵᱟᱹᱥᱤ ᱥᱮ ᱥᱟᱱᱛᱟᱲ ᱟᱛᱳ ᱨᱮ ᱥᱠᱩᱞ ᱵᱟᱝᱛᱮ ᱦᱩᱰᱤᱧ ᱦᱩᱰᱤᱧ ᱜᱤᱫᱽᱨᱟᱹ ᱠᱚᱫᱚ ᱯᱟᱲᱦᱟᱣ ᱞᱟᱹᱜᱤᱫ ᱟᱹᱰᱤ ᱦᱚᱨᱚᱵᱚᱨᱚ ᱨᱮᱠᱚ ᱯᱟᱲᱟᱣ ᱟᱠᱟᱱᱟ᱾ ᱚᱱᱟᱛᱮ ᱟᱛᱳ ᱴᱚᱞᱟ ᱨᱮᱱ ᱥᱟᱱᱟᱢ ᱦᱚᱲ ᱡᱩᱢᱤᱫ ᱠᱟᱛᱮᱫ ᱢᱤᱫᱴᱟᱝ ᱥᱠᱩᱞ ᱠᱚ ᱡᱷᱤᱡ ᱟᱠᱟᱫᱟ᱾ ᱢᱮᱱᱠᱷᱟᱱ ᱚᱱᱟ ᱫᱚ ᱥᱚᱨᱠᱟᱨᱤ ᱥᱠᱩᱞ ᱫᱚ ᱵᱟᱝ ᱠᱟᱱᱟ, ᱟᱛᱳ ᱴᱚᱞᱟ ᱨᱮᱱ ᱦᱚᱲᱟᱜ ᱠᱩᱨᱩᱢᱩᱴᱩ ᱛᱮᱜᱮ ᱚᱱᱟ ᱠᱟᱹᱢᱤ ᱦᱚᱨᱟ ᱫᱚᱠᱚ ᱠᱚᱨᱟᱣᱮᱫ ᱠᱟᱱᱟ᱾ 2009 ᱥᱮᱨᱢᱟ ᱠᱷᱚᱱ ᱵᱟᱝᱢᱟ ᱚᱱᱟ ᱠᱩᱨᱩᱢᱩᱴᱩ ᱫᱚ ᱪᱟᱞᱟᱜ ᱠᱟᱱ ᱛᱟᱠᱚᱣᱟ᱾ ᱚᱸᱰᱮ ᱫᱚ ᱢᱤᱫᱴᱟᱝ ᱢᱟᱪᱮᱫ ᱦᱚᱸ ᱢᱮᱱᱟᱭᱟ, ᱩᱱᱤ ᱜᱮ ᱟᱛᱳ ᱨᱮᱱ ᱥᱟᱱᱟᱢ ᱜᱤᱫᱽᱨᱟᱹᱭ ᱚᱞ ᱯᱟᱲᱦᱟᱣᱮᱫ ᱠᱚᱣᱟ᱾ ᱟᱛᱳ ᱨᱮᱱ ᱦᱚᱲᱟᱜ ᱞᱟᱹᱭ ᱫᱚ ᱱᱚᱣᱟ ᱜᱮ, ᱦᱩᱰᱤᱧ ᱦᱩᱰᱤᱧ ᱡᱟᱦᱟᱸᱭ ᱜᱤᱫᱽᱨᱟᱹ ᱠᱚ ᱢᱮᱱᱟᱜ ᱟᱠᱟᱫ ᱠᱚᱣᱟ, ᱩᱱᱠᱩ ᱞᱟᱹᱜᱤᱫ ᱫᱚ 2 ᱠᱤᱞᱳᱢᱤᱴᱟᱨ ᱠᱷᱚᱱ ᱥᱟᱺᱜᱤᱧ ᱨᱮ ᱥᱠᱩᱞ ᱢᱮᱱᱟᱜ ᱟᱠᱟᱫᱟ᱾ ᱢᱮᱱᱠᱷᱟᱱ ᱩᱱᱟᱹᱜ ᱥᱟᱺᱜᱤᱧ ᱪᱤᱠᱟᱛᱮ ᱚᱞ ᱯᱟᱲᱦᱟᱣ ᱮ ᱪᱟᱞᱟᱜᱼᱟ, ᱚᱱᱟ ᱞᱟᱹᱜᱤᱫ ᱛᱮ ᱟᱹᱰᱤ ᱪᱤᱱᱛᱟᱹ ᱨᱮ ᱢᱮᱱᱟᱜ ᱟᱠᱟᱫ ᱠᱚᱣᱟ᱾ ᱱᱤᱛ ᱡᱟᱦᱟᱸ ᱞᱮᱠᱟ ᱧᱮᱞᱚᱜ ᱠᱟᱱᱟ, ᱜᱤᱫᱽᱨᱟᱹ ᱡᱩᱫᱤ ᱚᱞ ᱯᱟᱲᱦᱟᱣ ᱵᱟᱝ ᱠᱚ ᱪᱮᱫᱟ, ᱛᱟᱦᱚᱞᱮ ᱦᱟᱯᱮᱱ ᱫᱤᱱ ᱨᱮ ᱩᱱᱠᱩ ᱫᱚ ᱟᱹᱣᱲᱤᱭᱟᱜ ᱠᱚ ᱯᱟᱲᱟᱜᱼᱟ᱾ ᱩᱱᱠᱩ ᱫᱚ ᱡᱟᱦᱟᱱ ᱠᱟᱹᱢᱤ ᱨᱮᱜᱮ ᱵᱟᱝ ᱠᱚ ᱡᱚᱣᱟᱜᱼᱟ᱾ ᱡᱟᱦᱟᱸ ᱨᱮ ᱡᱩᱫᱤ ᱠᱳᱢᱯᱟᱱᱤ ᱨᱮᱭᱟᱜ ᱠᱟᱹᱢᱤ ᱦᱩᱭ ᱞᱮᱱ ᱠᱷᱟᱱ ᱦᱚᱸ ᱦᱩᱱᱟᱹᱝ ᱚᱞ ᱯᱟᱲᱦᱟᱣ ᱫᱚ ᱞᱟᱹᱠᱛᱤ ᱢᱮᱱᱟᱜ ᱜᱮᱭᱟ᱾ ᱡᱟᱦᱟᱸ ᱨᱮ ᱡᱩᱫᱤ ᱡᱟᱦᱟᱱ ᱢᱮᱠᱟᱱᱤᱠ ᱫᱚᱠᱟᱱ ᱨᱮ ᱠᱟᱹᱢᱤ ᱪᱟᱞᱟᱜᱼᱟ, ᱮᱱᱦᱚᱸ ᱚᱞ ᱯᱟᱲᱦᱟᱣ ᱫᱚ ᱞᱟᱹᱠᱛᱤ ᱜᱮᱭᱟ᱾ ᱢᱮᱱᱠᱷᱟᱱ ᱚᱞ ᱯᱟᱲᱦᱟᱣ ᱵᱟᱝ ᱠᱟᱛᱮᱫ ᱫᱚ ᱡᱟᱦᱟᱸ ᱨᱮ ᱠᱟᱹᱢᱤ ᱜᱮ ᱵᱟᱝ ᱮ ᱠᱟᱹᱢᱤ ᱫᱟᱲᱮᱭᱟᱜᱼᱟ᱾ ᱚᱱᱟᱛᱮ ᱠᱩᱲᱤ ᱜᱤᱫᱽᱨᱟᱹ ᱠᱟᱱ ᱥᱮ ᱠᱚᱲᱟ ᱜᱤᱫᱽᱨᱟᱹ ᱠᱟᱱ, ᱚᱞ ᱯᱟᱲᱦᱟᱣ ᱨᱮᱭᱟᱜ ᱫᱚ ᱮᱠᱟᱞ ᱛᱚ ᱞᱟᱹᱠᱛᱤᱜ ᱠᱟᱱᱟ᱾ ᱚᱱᱟᱛᱮ ᱟᱛᱳ ᱨᱮᱱ ᱦᱚᱲ ᱫᱚ ᱡᱟᱦᱟᱱ ᱟᱭ ᱩᱯᱟᱹᱭ ᱵᱟᱝ ᱧᱟᱢ ᱠᱟᱛᱮᱫ ᱟᱛᱳ ᱨᱮᱭᱟᱜ ᱥᱟᱦᱟ ᱧᱚᱜ ᱨᱮᱜᱮ ᱢᱤᱫᱴᱟᱝ ᱥᱠᱩᱞ ᱠᱚ ᱛᱮᱭᱟᱨ ᱟᱠᱟᱫᱟ᱾ ᱚᱱᱟ ᱥᱠᱩᱞ ᱨᱮᱜᱮ ᱟᱛᱳ ᱨᱮᱱ ᱥᱟᱱᱟᱢ ᱜᱤᱫᱽᱨᱟᱹ ᱠᱚ ᱚᱞ ᱯᱟᱲᱦᱟᱣᱮᱫ ᱠᱚᱣᱟ᱾ ᱟᱛᱳ ᱨᱮᱱ ᱦᱚᱲᱟᱜ ᱫᱟᱹᱵᱤ ᱫᱚ ᱱᱚᱣᱟ ᱜᱮ, ᱥᱚᱨᱠᱟᱨ ᱡᱩᱫᱤ ᱦᱩᱱᱟᱹᱝ ᱚᱱᱟ ᱴᱷᱟᱶ ᱨᱮᱜᱮ ᱢᱤᱫᱴᱟᱝ ᱥᱚᱨᱠᱟᱨᱤ ᱥᱠᱩᱞᱮ ᱛᱮᱭᱟᱨᱟ ᱟᱨ ᱜᱤᱫᱽᱨᱟᱹᱭ ᱚᱞ ᱯᱟᱲᱦᱟᱣ ᱦᱚᱪᱚ ᱠᱚᱣᱟ, ᱛᱟᱦᱚᱞᱮ ᱟᱹᱰᱤ ᱛᱮᱫ ᱜᱮ ᱱᱟᱯᱟᱭ ᱦᱩᱭ ᱠᱚᱜᱼᱟ᱾ ᱤᱱᱟᱹᱜ ᱫᱤᱱ ᱠᱷᱚᱱ ᱥᱠᱩᱞ ᱵᱟᱝ ᱦᱩᱭ ᱠᱟᱱ ᱠᱷᱟᱹᱛᱤᱨ ᱛᱮ ᱛᱮᱦᱮᱧ ᱱᱚᱜᱼᱚᱭ ᱟᱞᱮ ᱵᱮᱱᱟᱣ ᱢᱟ ᱡᱟᱹᱨᱩᱲ ᱞᱮ ᱠᱟᱱᱟ᱾ ᱛᱚ ᱟᱞᱮ ᱡᱚᱠᱷᱚᱱ ᱤᱞᱮᱠᱥᱚᱱ ᱛᱤᱭᱳᱜᱚᱜ ᱠᱟᱱᱟ, ᱛᱚ ᱩᱱ ᱡᱚᱠᱷᱚᱱ ᱱᱚᱝᱠᱟ ᱠᱚ ᱮᱲᱮᱭᱮᱫ ᱞᱮᱭᱟ ᱱᱩᱠᱩ ᱱᱮᱛᱟ ᱠᱚ, ᱵᱚᱞᱮ ᱟᱯᱮᱭᱟᱜ ᱥᱠᱩᱞ ᱟᱹᱰᱤ ᱩᱥᱟᱹᱨᱟ ᱞᱮ ᱜᱨᱟᱦᱮᱱ ᱛᱟᱯᱮᱭᱟ, ᱟᱯᱮᱭᱟᱜ ᱥᱠᱩᱞ ᱟᱞᱮ ᱯᱟᱨᱥᱚᱱᱟᱞ ᱦᱚᱸ ᱡᱟᱹᱨᱩᱲ ᱯᱟᱲᱟᱜ ᱠᱷᱟᱱ ᱞᱮ ᱵᱮᱱᱟᱣ ᱠᱟᱛᱟ ᱯᱮᱭᱟ ᱢᱮᱱ ᱠᱟᱛᱮ ᱟᱞᱮ ᱴᱷᱮᱱ ᱠᱷᱚᱱ ᱵᱷᱳᱴ ᱠᱚ ᱦᱟᱛᱟᱣ ᱮᱫᱟ᱾ ᱞᱟᱥᱴ ᱨᱮ ᱥᱠᱩᱞ ᱨᱮᱱᱟᱜ ᱫᱚ ᱢᱟᱱᱮ ᱤᱞᱮᱠᱥᱚᱱ ᱪᱟᱵᱟ ᱞᱮᱱᱠᱷᱟᱱ ᱥᱠᱩᱞ ᱨᱮᱱᱟᱜ ᱡᱟᱦᱟᱱ ᱨᱚᱲ ᱵᱟᱲᱟᱭ ᱜᱮ ᱵᱟᱹᱱᱩᱜᱼᱟ᱾ ᱛᱚ ᱱᱤᱭᱟᱹ ᱵᱟᱨ ᱪᱟᱞᱟᱣᱮᱱ MC election ᱨᱮ ᱟᱞᱮ ᱱᱚᱝᱠᱟ ᱠᱚ ᱢᱮᱛᱟᱜ ᱞᱮᱭᱟ, ᱵᱚᱞᱮ ᱤᱧ ᱵᱷᱳᱴ ᱤᱢᱟᱹᱧ ᱯᱮ, ᱛᱚ ᱟᱯᱮᱭᱟᱜ ᱥᱠᱩᱞ ᱜᱨᱟᱦᱮᱱᱚᱜᱼᱟ᱾ ᱚᱠᱚᱭ ᱦᱮᱡ ᱞᱮᱱᱟ? ᱱᱚᱰᱮ ᱢᱟᱫᱷᱚᱵ ᱪᱷᱮᱛᱨᱤ ᱦᱮᱡ ᱞᱮᱱᱟ᱾ ᱛᱚ ᱩᱱᱤ ᱱᱚᱝᱠᱟᱭ ᱢᱮᱛᱟᱜ ᱞᱮᱭᱟ, ᱟᱯᱮᱭᱟᱜ ᱥᱠᱩᱞ ᱤᱧ ᱜᱨᱟᱦᱮᱱ ᱠᱟᱛᱟ ᱯᱮᱭᱟ, ᱤᱧ ᱵᱷᱳᱴ ᱤᱢᱟᱹᱧ ᱡᱩᱲᱟ᱾ ᱟᱞᱮ ᱦᱚᱸ ᱟᱸᱥ ᱠᱟᱛᱮ ᱞᱮ ᱮᱢᱟᱣᱟᱫᱮᱭᱟᱞᱮ᱾ ᱛᱚ ᱢᱮᱱᱠᱷᱟᱱ ᱛᱮᱦᱮᱧ ᱦᱟᱹᱨᱤᱡ ᱛᱮ ᱪᱟᱞᱟᱣ ᱞᱮᱱᱟᱞᱮ, ᱠᱟᱜᱚᱡᱽ ᱦᱚᱸᱞᱮ ᱮᱢ ᱠᱟᱣᱫᱮᱭᱟ ᱵᱚᱞᱮ ᱟᱞᱮ ᱥᱠᱩᱞ ᱡᱟᱦᱟᱸ ᱞᱮᱠᱟ ᱛᱮᱜᱮ ᱵᱮᱱᱟᱣ ᱠᱟᱛᱟᱞᱮ ᱡᱩᱲᱟ᱾ ᱛᱚ ᱩᱱᱨᱮᱭ ᱢᱮᱱ ᱠᱮᱫᱟ, ᱴᱷᱤᱠ ᱜᱮᱭᱟ, ᱤᱧ ᱵᱟᱝ ᱨᱮᱦᱚᱸ ᱤᱧᱟᱹᱜ ᱯᱟᱨᱥᱚᱱᱟᱞ ᱛᱮᱧ ᱵᱮᱱᱟᱣ ᱠᱟᱛᱟ ᱯᱮᱭᱟ, ᱢᱮᱱᱠᱷᱟᱱ ᱚᱱᱟ ᱦᱚᱸᱭ ᱮᱲᱮ ᱠᱮᱫ ᱞᱮᱭᱟ, ᱛᱮᱦᱮᱧ ᱦᱟᱹᱨᱤᱡ ᱛᱮ ᱵᱟᱭ ᱵᱮᱱᱟᱣ ᱞᱮᱫᱟ᱾ ᱛᱚ ᱱᱚᱝᱠᱟ ᱜᱮ ᱱᱮᱛᱟᱜᱤᱨᱤ ᱠᱚᱦᱚᱸ ᱠᱚ ᱮᱲᱮᱭᱮᱫ ᱞᱮᱭᱟ ᱠᱚ᱾ ᱢᱟᱫᱷᱚᱵ ᱪᱷᱮᱛᱨᱤ ᱫᱚ ᱪᱤᱞᱤ ᱠᱟᱱᱟ? ᱦᱮᱸ, ᱱᱮᱯᱟᱞᱤ ᱠᱟᱱᱟᱭ᱾ ᱦᱮᱸ, ᱪᱮᱫ ᱠᱟᱱᱟᱭ? MCLA ᱠᱟᱱᱟᱭ᱾ ᱛᱚ ᱩᱱᱤ ᱦᱚᱸ ᱚᱱᱠᱟᱭ ᱮᱲᱮ ᱠᱮᱫ ᱞᱮᱭᱟᱭ᱾ ᱛᱚ ᱛᱮᱦᱮᱧ ᱦᱟᱹᱨᱤᱡ ᱛᱮ ᱟᱞᱮ ᱫᱚᱞᱮ ᱟᱥᱚᱜ ᱠᱟᱱᱟ ᱡᱮᱢᱚᱱ ᱦᱩᱭᱩᱜ ᱛᱟᱞᱮ ᱢᱟ᱾ ᱟᱨ ᱵᱚᱨᱛᱚᱢᱟᱱ MLA ᱚᱠᱚᱭᱴᱟᱜ ᱠᱟᱱᱟ? MLA ᱫᱚ ᱱᱩᱭ ᱡᱚᱭᱚᱱᱛᱚ ᱵᱚᱥᱩᱢᱚᱛᱚ᱾ ᱡᱚᱭᱚᱱᱛᱚ ᱵᱚᱥᱩᱢᱚᱛᱚᱨᱤ ᱠᱟᱱᱟᱭ MLA ᱫᱚ, ᱦᱮᱸ, MLA ᱫᱚ᱾ ᱟᱨ MP ᱫᱚ ᱦᱮᱨᱟ ᱥᱚᱨᱚᱱᱤᱭᱟ ᱠᱟᱱᱟᱭ᱾ ᱦᱮᱸ, ᱱᱩᱠᱤᱱ ᱴᱷᱮᱱ ᱦᱚᱸ ᱟᱨᱫᱟᱥ ᱯᱮ ᱫᱚᱦᱚᱭᱮᱫᱟ? ᱦᱮᱸ, ᱱᱩᱠᱩ ᱴᱷᱮᱱ ᱦᱚᱸ ᱟᱞᱮ ᱟᱨᱫᱟᱥ ᱞᱮ ᱫᱚᱦᱚᱭᱮᱫᱟ, ᱵᱚᱞᱮ ᱟᱞᱮᱭᱟᱜ ᱥᱠᱩᱞ ᱡᱮᱢᱚᱱ ᱟᱹᱰᱤ ᱩᱥᱟᱹᱨᱟ ᱠᱚ ᱥᱚᱨᱠᱟᱨᱤ ᱠᱟᱛᱟᱞᱮ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱱᱟᱦᱟᱜ ᱨᱮᱱ ᱡᱟᱦᱟᱸᱭ ᱜᱤᱫᱟᱹᱨ ᱯᱤᱫᱟᱹᱨ ᱠᱚ ᱢᱮᱱᱟᱜ ᱟᱠᱟᱫ ᱠᱚᱣᱟ, ᱩᱱᱠᱩ ᱡᱩᱫᱤ ᱡᱟᱦᱟᱱ ᱚᱞ ᱯᱟᱲᱦᱟᱣ ᱵᱟᱝ ᱠᱚ ᱥᱮᱬᱟ ᱞᱮᱠᱷᱟᱱ, ᱛᱟᱦᱚᱞᱮ ᱦᱟᱯᱮᱱ ᱫᱤᱱ ᱨᱮ ᱩᱱᱠᱩ ᱫᱚ ᱱᱤᱭᱟᱹ ᱫᱮᱥ ᱫᱤᱥᱚᱢ ᱨᱮ ᱛᱟᱦᱮᱱ ᱜᱮ ᱟᱹᱣᱲᱤᱭᱟᱜ ᱜᱮ ᱛᱟᱠᱚᱣᱟ᱾ ᱡᱟᱦᱟᱸ ᱴᱷᱟᱶ ᱨᱮᱜᱮ ᱩᱱᱤ ᱠᱟᱹᱢᱤ ᱠᱟᱹᱥᱱᱤ ᱞᱟᱹᱜᱤᱫ ᱮ ᱪᱟᱞᱟᱜᱼᱟ, ᱡᱟᱦᱟᱸ ᱴᱷᱟᱶ ᱨᱮᱜᱮ ᱩᱱᱤ ᱡᱟᱦᱟᱱ ᱱᱚᱠᱨᱤ ᱪᱟᱹᱠᱨᱤ ᱠᱚᱨᱮᱭ ᱪᱟᱞᱟᱜᱼᱟ, ᱯᱟᱲᱦᱟᱣ ᱫᱚ ᱮᱠᱟᱱᱛᱚ ᱞᱟᱹᱠᱛᱤᱜ ᱠᱟᱱᱟ᱾ ᱦᱩᱰᱤᱧ ᱦᱩᱰᱤᱧ ᱜᱤᱫᱽᱨᱟᱹ ᱠᱚ ᱦᱩᱱᱟᱹᱝ ᱱᱤᱛ ᱠᱷᱚᱱ ᱡᱩᱫᱤ ᱵᱟᱝ ᱠᱚ ᱚᱞ ᱯᱟᱲᱦᱟᱣ ᱦᱚᱪᱚ ᱠᱚᱣᱟ, ᱛᱟᱦᱚᱞᱮ ᱪᱤᱠᱟᱛᱮ ᱩᱱᱤ ᱫᱚ ᱥᱟᱱᱟᱢᱟᱜ ᱮ ᱥᱮᱬᱟ ᱫᱟᱲᱮᱭᱟᱜᱼᱟ? ᱤᱧ ᱫᱚ ᱥᱠᱩᱞ ᱵᱤᱥᱚᱭ ᱛᱮ ᱱᱚᱣᱟ ᱜᱤᱧ ᱢᱮᱱ ᱠᱮᱭᱟ ᱡᱮ ᱟᱞᱮ ᱱᱚᱜᱼᱚᱭ ᱛᱮᱦᱮᱧ ᱩᱱᱟᱹᱜ ᱫᱤᱱ ᱠᱷᱚᱱ ᱥᱠᱩᱞ ᱪᱟᱞᱟᱣ ᱦᱤᱡᱩᱜ ᱠᱟᱱᱟ, ᱠᱤᱱᱛᱩ ᱱᱤᱛ ᱫᱷᱟᱹᱵᱤᱡ ᱛᱮ ᱥᱚᱨᱠᱟᱨ ᱵᱟᱭ ᱵᱮᱸᱜᱮᱫ ᱠᱟᱜᱼᱟ᱾ ᱟᱨ ᱚᱱᱟ ᱠᱷᱟᱹᱛᱤᱨ ᱛᱮᱜᱮ ᱟᱞᱮ ᱱᱚᱜᱼᱚᱭ ᱱᱤᱛᱚᱜ ᱩᱱᱟᱹᱜ ᱨᱟᱡᱽᱡᱚ ᱦᱚᱲ ᱞᱮ ᱞᱟᱹᱜᱤᱭᱟᱹ ᱯᱟᱲᱟᱣ ᱠᱟᱱᱟ ᱥᱠᱩᱞ ᱞᱟᱹᱜᱤᱫ ᱛᱮ, ᱡᱩᱛ ᱞᱟᱹᱜᱤᱫ᱾ ᱟᱨ ᱢᱤᱫᱴᱮᱡ ᱫᱚ ᱦᱩᱭᱩᱜ ᱠᱟᱱᱟ, ᱜᱤᱫᱽᱨᱟᱹ ᱟᱹᱰᱤ ᱥᱟᱺᱜᱤᱧ ᱠᱚ ᱪᱟᱞᱟᱜ ᱠᱟᱱ ᱛᱟᱞᱮᱭᱟ᱾ ᱱᱚᱸᱰᱮ ᱠᱷᱚᱱ ᱵᱤᱪ ᱠᱚᱢ 2 ᱠᱤᱞᱳᱢᱤᱴᱟᱨ ᱥᱟᱺᱜᱤᱧ ᱨᱮ᱾ ᱛᱚ ᱱᱚᱝᱠᱟᱛᱮ ᱰᱟᱦᱟᱨ ᱦᱚᱸ ᱥᱩᱨ ᱜᱮᱭᱟ, ᱟᱨ ᱚᱱᱟ ᱰᱟᱦᱟᱨ ᱨᱮ ᱜᱤᱫᱽᱨᱟᱹ ᱜᱟᱹᱰᱤ ᱛᱮ ᱴᱷᱚᱠᱚᱨ ᱦᱚᱸᱠᱚ ᱦᱩᱭ ᱫᱟᱲᱮᱭᱟᱜᱼᱟ᱾ ᱚᱱᱟ ᱠᱷᱟᱹᱛᱤᱨ ᱥᱚᱨᱠᱟᱨ ᱴᱷᱮᱱ ᱱᱚᱣᱟ ᱜᱮ ᱱᱮᱦᱚᱨᱤᱧ ᱫᱚᱦᱚᱭᱮᱫᱟ᱾ ᱥᱚᱨᱠᱟᱨ ᱴᱷᱮᱱ ᱱᱤᱭᱟᱹ ᱜᱮ ᱱᱮᱦᱚᱨᱤᱧ ᱫᱚᱦᱚᱭᱮᱫᱟ, ᱵᱚᱞᱮ ᱥᱠᱩᱞ ᱡᱟᱛᱮ ᱟᱹᱰᱤ ᱩᱥᱟᱹᱨᱟ ᱜᱮ ᱦᱩᱭ ᱜᱨᱮᱦᱚᱱᱚᱜ ᱛᱟᱞᱮ ᱢᱟ᱾ ᱮᱱᱛᱮ ᱥᱚᱨᱠᱟᱨᱮ ᱢᱮᱱ ᱠᱟᱜᱼᱟ ᱡᱮ ᱚᱞ ᱯᱟᱲᱦᱟᱣ ᱡᱚᱛᱚ ᱦᱚᱲ ᱪᱮᱫ ᱡᱟᱹᱨᱩᱲᱟ, ᱦᱮᱸ᱾ ᱢᱮᱱᱠᱷᱟᱱ ᱟᱯᱮ ᱴᱚᱞᱟ ᱨᱮ LP school ᱜᱮ ᱵᱟᱹᱱᱩᱜ ᱱᱤᱛ ᱫᱷᱟᱹᱨᱤᱡ ᱨᱮ᱾ ᱵᱟᱹᱱᱩᱜᱼᱟ, ᱦᱮᱸ᱾ ᱛᱚ ᱥᱚᱨᱠᱟᱨ ᱴᱷᱮᱱ ᱪᱮᱫ ᱞᱮᱠᱟᱱᱟᱜ ᱫᱟᱹᱵᱤ ᱯᱮ ᱫᱚᱦᱚᱭᱟ? ᱥᱚᱨᱠᱟᱨ ᱴᱷᱮᱱ ᱱᱤᱭᱟᱹ ᱜᱮ ᱫᱟᱹᱵᱤ ᱞᱮ ᱫᱚᱦᱚᱭᱟ ᱡᱟᱛᱮ ᱟᱹᱰᱤ ᱩᱥᱟᱹᱨᱟ ᱜᱮ ᱟᱯᱜᱨᱮᱰᱮᱥᱚᱱ ᱦᱩᱭᱩᱜ ᱢᱟ ᱥᱠᱩᱞ᱾ ᱵᱟᱠᱷᱟᱡ ᱜᱤᱫᱽᱨᱟᱹ ᱵᱟᱠᱷᱟᱡ ᱟᱞᱮ ᱯᱟᱲᱦᱟᱣ ᱫᱚ ᱪᱮᱫ ᱞᱮᱠᱟ ᱞᱮ ᱞᱟᱦᱟᱜᱼᱟ? ᱥᱚᱨᱠᱟᱨᱮ ᱢᱮᱱ ᱠᱟᱜᱼᱟ ᱛᱮᱦᱮᱧ ᱦᱟᱹᱨᱤᱡ ᱛᱮ ᱵᱚᱞᱮ ᱯᱨᱚᱛᱮᱠ ᱜᱷᱟᱨᱚᱸᱡᱽ ᱨᱮᱜᱮ ᱜᱤᱫᱽᱨᱟᱹ ᱚᱞᱚᱜ ᱯᱟᱲᱦᱟᱜ ᱦᱩᱭᱩᱜ ᱡᱟᱹᱨᱩᱲᱟ᱾ ᱟᱨ ᱚᱱᱟ ᱞᱮᱠᱟᱛᱮ ᱡᱩᱫᱤ ᱥᱠᱩᱞ ᱜᱮ ᱵᱟᱝ ᱛᱟᱦᱮᱱ ᱛᱟᱞᱮ ᱠᱷᱟᱡ, ᱛᱚ ᱟᱞᱮ ᱥᱤᱠᱠᱷᱟ ᱞᱮ ᱧᱟᱢᱟ ᱚᱠᱟ ᱠᱷᱚᱱ? ᱚᱱᱟᱜᱮ ᱥᱚᱨᱠᱟᱨ ᱴᱷᱮᱡ, ᱟᱥᱟᱢ ᱥᱚᱨᱠᱟᱨ ᱟᱨ BTR ᱥᱚᱨᱠᱟᱨ ᱴᱷᱮᱡ ᱞᱮ ᱱᱮᱦᱚᱨᱚᱜ ᱠᱟᱱᱟ ᱡᱟᱛᱮ ᱟᱹᱰᱤ ᱩᱥᱟᱹᱨᱟ ᱜᱮ ᱱᱚᱣᱟ ᱠᱟᱹᱢᱤ ᱧᱮᱞ ᱛᱟᱞᱮ ᱢᱟ᱾ ᱟᱫᱚ 81 ᱠᱷᱚᱡ ᱢᱟᱦᱟᱥᱚᱭ ᱛᱤᱱᱟᱹᱜ ᱠᱚ ᱛᱟᱦᱮᱸ ᱠᱟᱱ, ᱩᱱᱠᱩ ᱫᱚ ᱛᱤᱦᱤᱧ ᱫᱷᱟᱹᱵᱤᱡ ᱢᱟᱱᱮ ᱱᱚᱣᱟ ᱥᱠᱩᱞ ᱨᱮ ᱡᱟᱦᱟᱱ ᱫᱟᱭᱤᱛᱛᱚ ᱵᱟᱠᱚ ᱦᱟᱛᱟᱣ ᱞᱮᱫᱟ᱾ ᱚᱱᱟ ᱞᱮᱠᱟᱛᱮ ᱥᱠᱩᱞ ᱜᱚᱡ ᱞᱮᱱᱟ᱾ ᱜᱚᱡ ᱞᱮᱱ ᱛᱮ ᱵᱟᱵᱚᱫ ᱛᱮ ᱱᱚᱣᱟ ᱥᱠᱩᱞ ᱤᱧ ᱱᱚᱣᱟᱧ ᱡᱮᱣᱮᱫ ᱨᱩᱣᱟᱹᱲ ᱠᱮᱫᱟ 2009 ᱠᱷᱚᱡ SSK ᱥᱠᱩᱞᱤᱧ ᱵᱷᱚᱨᱟᱣ ᱠᱮᱫᱟ᱾ SSK ᱫᱚ ᱪᱮᱫ? SSK ᱢᱟᱱᱮ ᱥᱚᱝᱡᱳᱜᱤ ᱥᱤᱠᱠᱷᱟ ᱠᱮᱱᱫᱨᱚ᱾ ᱚᱱᱟᱧ ᱵᱷᱚᱨᱟᱣ ᱠᱮᱫᱟ᱾ ᱜᱚᱴᱟ ᱞᱩᱝᱥᱩᱝ, ᱜᱚᱴᱟ ᱟᱞᱮ ᱡᱤᱛᱯᱩᱨ, ᱜᱚᱴᱟ ᱠᱚ ᱮᱢᱟᱜ ᱞᱮ ᱛᱟᱦᱮᱱᱟ᱾ ᱤᱱᱟᱹ ᱛᱟᱭᱱᱚᱢ ᱨᱮ ᱞᱚᱠᱰᱟᱣᱩᱱ ᱦᱩᱭᱱᱟ᱾ ᱞᱚᱠᱰᱟᱣᱩᱱ ᱛᱟᱭᱱᱚᱢ ᱨᱮ ᱢᱟᱱᱮ ᱠᱷᱮᱞᱟ ᱠᱷᱮᱞᱤ ᱦᱩᱭᱱᱟ, ᱛᱚᱵᱮ ᱚᱱᱠᱟ ᱵᱚᱱᱫᱚ ᱦᱩᱭ ᱞᱮᱱᱟ᱾ ᱟᱫᱚ ᱢᱚᱴᱟᱢᱩᱴᱤ ᱱᱚᱣᱟ ᱥᱠᱩᱞ ᱮᱱᱦᱚᱸ ᱩᱱ ᱠᱷᱚᱡ ᱟᱞᱮ ᱱᱚᱣᱟ ᱥᱠᱩᱞ ᱡᱮ ᱥᱚᱨᱠᱟᱨ ᱫᱚ ᱛᱤᱱ ᱫᱷᱟᱹᱵᱤᱡ ᱟᱞᱮ ᱵᱟᱭ ᱧᱮᱞ ᱠᱟᱜ ᱛᱟᱞᱮᱭᱟ, ᱵᱟᱭ ᱵᱮᱸᱜᱮᱫ ᱠᱟᱜ ᱛᱟᱞᱮᱭᱟ ᱡᱮ ᱪᱮᱫ ᱪᱤᱠᱟᱹᱜ ᱠᱟᱱᱟ ᱵᱟᱝ ᱪᱤᱠᱟᱹᱜ ᱠᱟᱱᱟ ᱱᱚᱣᱟ ᱥᱠᱩᱞ ᱛᱟᱞᱟᱨᱮ, ᱟᱞᱮ ᱡᱤᱛᱯᱩᱨ ᱛᱟᱞᱟᱨᱮ, ᱪᱮᱨᱟᱱ ᱰᱤᱥᱴᱨᱤᱠᱴ ᱛᱟᱞᱟᱨᱮ ᱪᱮᱫ ᱦᱚᱸ ᱫᱟᱭᱤᱛᱛᱚ ᱪᱮᱫ ᱦᱚᱸ ᱵᱟᱹᱱᱩᱜ ᱛᱟᱭᱟ᱾ ᱥᱚᱨᱠᱟᱨ᱾ ᱟᱨ ᱦᱮᱸ, ᱥᱚᱨᱠᱟᱨ ᱛᱟᱞᱟᱨᱮ᱾ ᱟᱨ ᱢᱤᱫᱴᱤᱡ ᱢᱟᱦᱟᱥᱚᱭ ᱢᱮᱱᱫᱟ, ᱤᱞᱮᱠᱥᱚᱱ ᱦᱮᱡ ᱞᱮᱱᱠᱷᱟᱱ ᱢᱟᱱᱮ ᱦᱟᱱᱟ ᱞᱮ ᱠᱷᱚᱡᱚᱜᱼᱟ, ᱱᱚᱣᱟ ᱞᱮ ᱠᱷᱚᱡᱚᱜᱼᱟ, ᱱᱟᱦᱟ ᱞᱮ ᱮᱢᱟ ᱯᱮᱭᱟ, ᱱᱚᱣᱟ ᱞᱮ ᱮᱢᱟ ᱯᱮᱭᱟ, ᱠᱤᱱᱛᱩ ᱛᱤᱦᱤᱧ ᱫᱷᱟᱹᱵᱤᱡ ᱥᱠᱩᱞ ᱟᱞᱮ ᱜᱚᱡ ᱠᱟᱱ ᱛᱟᱞᱮᱭᱟ, ᱦᱚᱸ ᱧᱮᱞ ᱛᱟᱞᱮ ᱯᱮ, ᱛᱤᱦᱤᱧ ᱫᱷᱟᱹᱵᱤᱡ ᱪᱮᱫ ᱦᱚᱸ ᱵᱟᱠᱚ ᱮᱢ ᱠᱟᱱᱟ᱾ ᱟᱨ ᱱᱚᱣᱟ ᱨᱮᱫᱚ ᱤᱧ ᱫᱚ ᱱᱚᱱ ᱨᱮᱥᱤᱰᱮᱱᱥ ᱥᱯᱮᱥᱟᱞ ᱴᱨᱮᱱᱤᱝ ᱥᱮᱱᱴᱟᱨ ᱨᱮᱱ SM ᱠᱟᱹᱱᱟᱹᱧ᱾ ᱦᱚᱸᱜᱼᱚᱭ ᱪᱟᱞᱟᱣ ᱫᱟ, ᱤᱧ ᱨᱟᱡᱚ ᱠᱚ ᱡᱟᱣᱨᱟ ᱟᱠᱟᱱᱟ, ᱧᱮᱞ ᱫᱟᱠᱚ, ᱢᱮᱱᱟᱣ ᱫᱟᱠᱚ ᱛᱤᱦᱤᱧ᱾ ᱢᱮᱱᱠᱷᱟᱱ ᱜᱚᱵᱷᱢᱮᱱᱴ ᱛᱤᱦᱤᱧ ᱫᱷᱟᱹᱵᱤᱡ ᱵᱟᱝ ᱦᱩᱭ ᱠᱟᱱᱟ᱾ ᱛᱤᱦᱤᱧ ᱫᱷᱟᱹᱵᱤᱡ ᱜᱚᱨᱢᱮᱱᱴ ᱵᱟᱝ ᱦᱩᱭ ᱠᱟᱱᱟ ᱢᱟᱥᱮ᱾ ᱟᱫᱚ ᱚᱱᱟ ᱞᱮᱠᱟᱛᱮᱧ ᱢᱮᱱᱫᱟ, ᱡᱮᱢᱚᱱ ᱛᱤᱦᱤᱧ ᱱᱚᱣᱟ ᱡᱤᱛᱯᱩᱨ ᱥᱠᱩᱞ ᱨᱮ ᱟᱞᱮ ᱛᱤᱱᱟᱹᱜ ᱱᱚᱱ ᱨᱮᱥᱤᱰᱮᱱᱴ ᱥᱯᱮᱥᱟᱞ ᱴᱨᱮᱱᱤᱝ ᱥᱮᱱᱴᱟᱨ ᱢᱮᱱᱟᱜ ᱛᱟᱞᱮ, ᱟᱞᱮ ᱱᱤᱭᱟᱹ ᱮᱨᱤᱭᱟ ᱡᱮᱢᱚᱱ ᱦᱩᱭᱩᱜ ᱛᱟᱞᱮ ᱢᱟ, ᱥᱚᱨᱠᱟᱨᱤ ᱵᱷᱟᱵᱮ, ᱢᱟᱱᱮ ᱥᱚᱨᱠᱟᱨᱤ ᱢᱟᱱᱮ ᱦᱩᱭᱩᱜ ᱛᱟᱞᱮ ᱢᱟ᱾ ᱟᱯᱮ ᱨᱮᱱ ᱜᱤᱫᱽᱨᱟᱹ ᱠᱚ ᱱᱤᱛᱚᱜ ᱵᱚᱨᱛᱚᱢᱟᱱ ᱚᱠᱟ ᱨᱮᱠᱚ ᱯᱟᱲᱦᱟᱜ ᱠᱟᱱᱟ? ᱟᱞᱮ ᱨᱮᱱ ᱜᱤᱫᱽᱨᱟᱹ ᱫᱚ ᱱᱚᱣᱟ ᱥᱠᱩᱞ ᱱᱤᱛᱚᱜ ᱫᱚ ᱜᱚᱡ ᱮᱱ ᱛᱟᱞᱮ ᱛᱟᱭ ᱛᱮ, ᱤᱭᱟᱹ ᱛᱟᱞᱮ ᱛᱮ, ᱢᱟᱱᱮ ᱠᱟᱹᱴᱤᱡ ᱠᱟᱹᱴᱤᱡ ᱜᱤᱫᱽᱨᱟᱹ ᱦᱚᱭᱛᱮ ᱫᱚᱨᱚᱜᱟ ᱠᱚ ᱪᱟᱞᱟᱜ ᱠᱟᱱᱟ 2 ᱠᱤᱞᱳᱢᱤᱴᱟᱨ ᱦᱟᱱᱟ ᱥᱟ, ᱟᱨ ᱢᱤᱫᱴᱮᱡ ᱠᱚ ᱪᱟᱞᱟᱜ ᱠᱟᱱ ᱛᱟᱞᱮᱭᱟ ᱠᱟᱹᱨᱤᱜᱟ, ᱩᱱᱠᱩ ᱫᱚ ME school. ᱢᱤᱫᱴᱮᱡ ᱠᱟᱛᱷᱟ ᱥᱚᱨᱠᱟᱨᱮ ᱮᱢ ᱠᱟᱫᱟ, ᱯᱟᱨᱛᱷᱚ ᱵᱤᱵᱷᱟᱜᱽ ᱨᱮ ᱢᱟᱱᱮ 1 ᱠᱤᱞᱳᱢᱤᱴᱟᱨ ᱰᱤᱥᱴᱮᱱᱥ ᱨᱮ ᱢᱤᱫᱴᱮᱡ ᱥᱠᱩᱞ ᱦᱩᱭᱩᱜ ᱡᱳᱲᱟ᱾ LP school. LP school ᱦᱩᱭᱩᱜ ᱡᱳᱲᱟ᱾ ᱟᱨ ᱚᱸᱰᱮ ᱜᱮ ᱩᱱᱠᱩ ᱜᱤᱫᱽᱨᱟᱹ ᱠᱚ ᱪᱟᱞᱟᱜᱼᱟ᱾ ᱟᱫᱚ ᱮᱞ.ᱯᱤ. ᱥᱠᱩᱞ ᱢᱤᱫᱴᱮᱡ ᱰᱤᱥᱴᱮᱱᱥ, ᱟᱞᱮ ᱢᱟ 2 ᱠᱤᱞᱳᱢᱤᱴᱟᱨ, 5 ᱠᱤᱞᱳᱢᱤᱴᱟᱨ ᱠᱚ ᱪᱟᱞᱟᱜ ᱠᱟᱱ ᱛᱟᱞᱮᱭᱟ᱾ ᱛᱚ ᱟᱞᱮ ᱱᱚᱰᱮ ᱢᱤᱫᱴᱮᱡ ᱦᱚᱸ ᱪᱮᱫ ᱦᱚᱸ ᱵᱟᱹᱱᱩᱜ ᱛᱟᱞᱮᱭᱟ ᱥᱚᱨᱠᱟᱨ ᱵᱤᱵᱷᱟᱜᱽ ᱨᱮ ᱥᱠᱩᱞ ᱫᱚ᱾ ᱟᱫᱚ ᱚᱱᱟ ᱛᱮᱞᱮ ᱢᱮᱱᱫᱟ, ᱟᱯᱮ ᱴᱷᱮᱱ ᱞᱮ ᱨᱤᱠᱩᱭᱮᱥᱴᱚᱜ ᱠᱟᱱᱟ, ᱡᱮᱢᱚᱱ ᱥᱠᱩᱞ ᱫᱚ ᱦᱩᱭᱩᱜ ᱡᱮᱢᱚᱱ ᱢᱟ᱾ ᱥᱚᱨᱠᱟᱨ ᱴᱷᱮᱱ ᱯᱮ ᱱᱮᱦᱚᱨᱚᱜ ᱠᱟᱱᱟ᱾ ᱥᱚᱨᱠᱟᱨ ᱴᱷᱮᱱ ᱞᱮ ᱱᱮᱦᱚᱨᱚᱜ ᱠᱟᱱᱟ ᱱᱤᱭᱟᱹ ᱜᱮ᱾ ᱟᱨ ᱥᱚᱨᱠᱟᱨ ᱡᱮᱢᱚᱱᱮ ᱱᱚᱣᱟ ᱵᱮᱸᱜᱮᱫ ᱛᱟᱞᱮ ᱢᱟ, ᱱᱤᱭᱟᱹ ᱜᱮ ᱤᱧ ᱥᱚᱨᱠᱟᱨ ᱴᱷᱮᱱ ᱤᱧ ᱱᱮᱦᱚᱨᱚᱜ ᱠᱟᱱᱟ᱾ ᱟᱛᱳ ᱨᱮᱱ ᱦᱚᱲᱟᱜ ᱞᱟᱹᱭ ᱫᱚ ᱱᱚᱣᱟ ᱜᱮ, ᱵᱷᱮᱜᱟᱨ ᱵᱷᱮᱜᱟᱨ ᱦᱚᱱᱚᱛ ᱯᱚᱱᱚᱛ ᱠᱚᱨᱮ ᱡᱟᱦᱟᱸ ᱞᱮᱠᱟ ᱟᱛᱳ ᱨᱮ ᱥᱠᱩᱞ ᱛᱟᱦᱮᱱ ᱠᱟᱱᱟ ᱦᱩᱰᱤᱧ ᱦᱩᱰᱤᱧ ᱜᱤᱫᱽᱨᱟᱹ ᱠᱚᱣᱟᱜ, ᱚᱱᱠᱟ ᱜᱮ ᱡᱟᱛᱮ ᱟᱥᱟᱢ ᱯᱚᱱᱚᱛ ᱪᱤᱨᱟᱝ ᱦᱚᱱᱚᱛ ᱨᱮᱭᱟᱜ ᱱᱟᱜᱽᱫᱳᱞᱵᱟᱲᱤ ᱟᱨ ᱱᱮᱯᱟᱞᱯᱟᱲᱟ ᱟᱛᱳ ᱨᱮᱦᱚᱸ ᱥᱚᱨᱠᱟᱨᱤ ᱵᱷᱟᱵᱮ ᱥᱠᱩᱞ ᱮ ᱠᱚᱨᱟᱣ ᱢᱟ ᱟᱥᱟᱢ ᱥᱚᱨᱠᱟᱨ᱾ ᱚᱱᱟ ᱞᱟᱹᱜᱤᱫ ᱛᱮ ᱢᱤᱰᱤᱭᱟ ᱥᱟᱢᱟᱝ ᱨᱮ ᱥᱮᱴᱮᱨ ᱠᱟᱛᱮ ᱥᱟᱱᱟᱢ ᱦᱚᱲ ᱜᱮ ᱱᱮᱦᱚᱨᱚᱜ ᱠᱟᱱᱟ ᱠᱚ᱾ ᱟᱛᱳ ᱨᱮᱱ ᱦᱚᱲᱟᱜ ᱞᱟᱹᱭ ᱫᱚ ᱱᱚᱣᱟ ᱜᱮ, ᱡᱟᱦᱟᱸ ᱥᱠᱩᱞ ᱩᱱᱠᱩ ᱠᱚ ᱡᱩᱛ ᱟᱠᱟᱫᱟ, ᱚᱱᱟ ᱨᱮᱜᱮ ᱡᱩᱫᱤ ᱥᱚᱨᱠᱟᱨᱤ ᱞᱮᱠᱟᱛᱮ ᱫᱟᱣ ᱮ ᱮᱢ ᱞᱮᱠᱷᱟᱱ, ᱚᱱᱟ ᱨᱮᱜᱮ ᱠᱤᱪᱷᱩ ᱫᱤᱱ ᱩᱱᱠᱩ ᱠᱚ ᱯᱟᱲᱦᱟᱣ ᱠᱚᱣᱟ᱾ ᱱᱚᱣᱟ ᱠᱟᱛᱷᱟ ᱦᱚᱸᱠᱚ ᱞᱟᱹᱭ ᱟᱠᱟᱫᱟ, ᱥᱚᱨᱠᱟᱨᱤ ᱵᱷᱟᱵᱮ ᱡᱟᱦᱟᱸ ᱥᱠᱩᱞ ᱢᱮᱱᱟᱜᱼᱟ, ᱚᱱᱟ ᱢᱟ ᱥᱟᱺᱜᱤᱧ ᱨᱮ ᱢᱮᱱᱟᱜ ᱟᱠᱟᱫ ᱜᱮ, ᱢᱮᱱᱠᱷᱟᱱ ᱡᱟᱦᱟᱸᱭ ᱦᱩᱰᱤᱧ ᱦᱩᱰᱤᱧ ᱢᱟᱹᱭ ᱵᱟᱹᱵᱩ ᱛᱟᱠᱚ ᱥᱠᱩᱞ ᱨᱮ ᱚᱞ ᱯᱟᱲᱦᱟᱜ ᱠᱚ ᱪᱟᱞᱟᱜ ᱠᱟᱱᱟ, ᱩᱱᱠᱩ ᱦᱚᱸ ᱠᱤᱪᱷᱩ ᱜᱟᱱ ᱫᱚ ᱚᱞ ᱯᱟᱲᱦᱟᱣ ᱨᱮ ᱮᱴᱠᱮᱴᱚᱬᱮ ᱥᱤᱨᱡᱟᱹᱜ ᱠᱟᱱ ᱛᱟᱠᱚᱣᱟ᱾ ᱪᱮᱫᱟᱜ ᱥᱮ ᱥᱠᱩᱞ ᱨᱮᱫᱚ ᱟᱥᱟᱢᱤᱭᱟᱹ ᱛᱮᱠᱚ ᱯᱟᱲᱦᱟᱣᱮᱫ ᱠᱚᱣᱟ ᱟᱨ ᱩᱱᱠᱩ ᱥᱟᱱᱛᱟᱲ ᱜᱤᱫᱽᱨᱟᱹ ᱫᱚ ᱦᱩᱱᱟᱹᱝ ᱵᱟᱝ ᱠᱚ ᱵᱩᱡᱷᱟᱹᱣ ᱫᱟᱲᱮᱭᱟᱜ ᱠᱟᱱᱟ᱾ ᱡᱩᱫᱤ ᱥᱟᱱᱛᱟᱲ ᱛᱮᱠᱚ ᱯᱟᱲᱦᱟᱣ ᱞᱮᱠᱚ ᱠᱷᱟᱱ, ᱛᱟᱦᱚᱞᱮ ᱟᱹᱰᱤ ᱩᱥᱟᱹᱨᱟ ᱜᱮ ᱩᱱᱠᱩ ᱦᱚᱸ ᱯᱟᱲᱦᱟᱣ ᱨᱮᱠᱚ ᱞᱟᱦᱟ ᱫᱟᱲᱮ ᱠᱚᱜᱼᱟ᱾ ᱪᱤᱨᱟᱝ ᱠᱷᱚᱱ ᱚᱨᱡᱩᱱ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾